ᱡᱚᱦᱟᱨ, ᱤᱧ ᱠᱩᱠᱩᱢᱚᱱᱤ ᱦᱮᱢᱵᱨᱚᱢ᱾ ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮ ᱴᱨᱟᱭᱤᱵᱽ ᱴᱤᱵᱷᱤ ᱨᱮᱱᱟᱜ ᱱᱚᱣᱟ ᱥᱟᱱᱛᱟᱞᱤ ᱥᱯᱮᱥᱟᱞ ᱠᱷᱚᱵᱚᱨ ᱟᱠᱷᱲᱟ ᱨᱮ᱾ ᱱᱤᱛ ᱵᱚᱱ ᱧᱮᱞ ᱠᱟᱜ ᱞᱮᱜᱮ ᱥᱟᱱᱛᱟᱲ ᱦᱚᱲ ᱦᱚᱯᱚᱱ ᱥᱟᱶ ᱡᱚᱯᱲᱟᱣ ᱟᱠᱟᱱ ᱛᱮᱦᱮᱧᱟᱜ ᱥᱟᱢᱮᱞᱟᱭ ᱠᱷᱚᱵᱚᱨ ᱠᱚ᱾ ᱫᱷᱟᱲ ᱫᱤᱥᱚᱢ ᱢᱟᱹᱡᱷᱤ ᱯᱟᱨᱜᱟᱱᱟ ᱢᱚᱦᱚᱞ ᱢᱤᱫ ᱢᱟᱦᱟ ᱨᱮᱱᱟᱜ ᱫᱩᱯᱲᱩᱵ ᱦᱩᱭ ᱥᱟᱹᱛ ᱮᱱᱟ ᱤᱥᱴ ᱥᱤᱝᱵᱷᱩᱢ ᱢᱩᱥᱟᱵᱚᱱᱤ ᱵᱞᱚᱠ ᱨᱮᱱᱟᱜ ᱯᱟᱛᱷᱚᱨᱜᱚᱲᱟ ᱱᱟᱹᱭᱜᱟᱲ ᱨᱮ᱾ ᱟᱨ ᱱᱚᱣᱟ ᱫᱩᱯᱲᱩᱵ ᱫᱚ ᱫᱷᱟᱲ ᱫᱤᱥᱚᱢ ᱢᱟᱹᱡᱷᱤ ᱯᱩᱨᱵᱤ ᱥᱤᱝᱵᱷᱩᱢ ᱢᱟᱹᱡᱷᱤ ᱯᱟᱨᱜᱟᱱᱟ ᱢᱚᱦᱚᱞ ᱵᱟᱦᱟᱫᱩᱨ ᱥᱚᱨᱮᱱᱟᱜ ᱫᱩ ᱫᱮᱞᱟᱛᱮ ᱦᱩᱭ ᱥᱟᱹᱛ ᱞᱮᱱᱟ᱾ ᱟᱨ ᱱᱚᱣᱟ ᱫᱩᱯᱲᱩᱵ ᱥᱟᱹᱠᱷᱤ ᱥᱚᱵᱷᱟᱭ ᱞᱮᱠᱟᱛᱮ ᱛᱟᱦᱮᱸ ᱠᱟᱱᱟᱭ ᱫᱷᱟᱲ ᱫᱤᱥᱚᱢ ᱫᱮᱥ ᱯᱟᱨᱜᱟᱱᱟ ᱵᱟᱹᱭᱡᱩ ᱢᱩᱨᱢᱩ ᱥᱟᱶᱛᱮ ᱫᱷᱟᱲ ᱫᱤᱥᱚᱢ ᱨᱮᱱ ᱥᱟᱱᱟᱢ ᱛᱚᱨᱚᱯ ᱯᱟᱨᱜᱟᱱᱟ ᱦᱚᱸ ᱥᱚᱦᱚᱨ ᱥᱮᱴᱮᱨ ᱠᱟᱛᱮ ᱥᱟᱹᱠᱷᱤ ᱥᱚᱵᱷᱟ ᱞᱮᱫᱟ ᱠᱚ᱾ ᱢᱤᱫ ᱢᱟᱦᱟ ᱨᱮᱱᱟᱜ ᱫᱩᱯᱲᱩᱵ ᱦᱩᱭ ᱥᱟᱹᱛ ᱮᱱᱟ ᱤᱥᱴ ᱥᱤᱝᱵᱷᱩᱢ ᱢᱩᱥᱟᱵᱚᱱᱤ ᱵᱞᱚᱠ ᱨᱮᱱᱟᱜ ᱯᱟᱛᱷᱚᱨᱜᱚᱲᱟ ᱱᱟᱹᱭᱜᱟᱲ ᱨᱮ᱾ ᱟᱨ ᱱᱚᱣᱟ ᱫᱩᱯᱲᱩᱵ ᱫᱚ ᱫᱷᱟᱲ ᱫᱤᱥᱚᱢ ᱢᱟᱹᱡᱷᱤ ᱯᱩᱨᱵᱤ ᱥᱤᱝᱵᱷᱩᱢ ᱢᱟᱹᱡᱷᱤ ᱯᱟᱨᱜᱟᱱᱟ ᱢᱚᱦᱚᱞ ᱵᱟᱦᱟᱫᱩᱨ ᱥᱚᱨᱮᱱᱟᱜ ᱫᱩ ᱫᱮᱞᱟᱛᱮ ᱦᱩᱭ ᱥᱟᱹᱛ ᱞᱮᱱᱟ᱾ ᱟᱨ ᱱᱚᱣᱟ ᱫᱩᱯᱲᱩᱵ ᱥᱟᱹᱠᱷᱤ ᱥᱚᱵᱷᱟᱭ ᱞᱮᱠᱟᱛᱮ ᱛᱟᱦᱮᱸ ᱠᱟᱱᱟᱭ ᱫᱷᱟᱲ ᱫᱤᱥᱚᱢ ᱫᱮᱥ ᱯᱟᱨᱜᱟᱱᱟ ᱵᱟᱹᱭᱡᱩ ᱢᱩᱨᱢᱩ ᱥᱟᱶᱛᱮ ᱫᱷᱟᱲ ᱫᱤᱥᱚᱢ ᱨᱮᱱ ᱥᱟᱱᱟᱢ ᱛᱚᱨᱚᱯ ᱯᱟᱨᱜᱟᱱᱟ ᱦᱚᱸ ᱥᱚᱦᱚᱨ ᱥᱮᱴᱮᱨ ᱠᱟᱛᱮ ᱥᱟᱹᱠᱷᱤ ᱥᱚᱵᱷᱟ ᱞᱮᱫᱟ ᱠᱚ᱾ ᱛᱮᱦᱮᱧ ᱱᱟᱭᱜᱟᱲ ᱯᱟᱛᱷᱚᱨᱜᱚᱲᱟ ᱨᱮ ᱢᱟᱹᱡᱷᱤ ᱵᱟᱵᱟ ᱥᱩᱫᱚᱨᱥᱚᱱ ᱦᱟᱸᱥᱫᱟ ᱛᱤᱠᱤᱱᱟᱜ ᱚᱫᱽᱫᱷᱚᱠᱥᱚᱛᱟ ᱛᱮ ᱯᱟᱣᱲᱟ ᱛᱚᱨᱚᱯ ᱯᱟᱨᱜᱟᱱᱟ ᱥᱚᱯᱚᱛ ᱜᱨᱚᱦᱚᱱ ᱦᱚᱪᱚ ᱠᱮᱫᱮᱭᱟ ᱥᱚᱱᱱᱤ ᱦᱟᱸᱥᱫᱟ ᱛᱤᱠᱤᱱ᱾ ᱱᱚᱣᱟ ᱞᱟᱦᱟ ᱛᱮᱫᱚ ᱟᱹᱠᱤᱱᱤᱡ ᱟᱭᱳ ᱠᱚᱢᱞᱟ ᱦᱟᱸᱥᱫᱟ ᱛᱤᱠᱤᱱ ᱛᱟᱦᱮᱸ ᱠᱟᱱᱟ᱾ ᱚᱱᱟᱛᱮ ᱢᱟᱨᱮ ᱦᱟᱯᱲᱟᱢ ᱠᱚᱣᱟᱜ ᱥᱮᱨᱣᱟ ᱵᱮᱵᱚᱥᱛᱷᱟ ᱞᱮᱠᱟ ᱥᱮᱱᱛᱮ ᱱᱩᱭ ᱫᱚ ᱥᱚᱯᱚᱛ ᱜᱨᱚᱦᱚᱱ ᱵᱚᱱ ᱪᱟᱞ ᱦᱚᱪᱚ ᱠᱮᱫᱮᱭᱟ᱾ ᱱᱚᱣᱟ ᱥᱚᱯᱚᱛ ᱜᱨᱚᱦᱚᱱ ᱨᱮ ᱥᱟᱹᱠᱷᱤ ᱥᱚᱵᱷᱟ ᱞᱮᱠᱟ ᱥᱮᱱᱛᱮ ᱫᱮᱥ ᱯᱟᱨᱜᱟᱱᱟ ᱢᱟᱱ ᱵᱟᱹᱭᱡᱩ ᱢᱩᱨᱢᱩ ᱛᱤᱠᱤᱱ ᱟᱨ ᱱᱚᱣᱟ ᱛᱚᱨᱚᱯ ᱨᱤᱱ ᱛᱚᱨᱚᱯ ᱯᱟᱨᱜᱟᱱᱟ ᱥᱟᱶ ᱥᱟᱶᱛᱮ ᱯᱟᱣᱲᱟ ᱛᱚᱨᱚᱯ ᱨᱤᱱ ᱥᱟᱱᱟᱢ ᱢᱟᱹᱡᱷᱤ ᱠᱚᱠᱚ ᱛᱟᱦᱮᱸ ᱠᱟᱱᱟ᱾ ᱱᱚᱣᱟ ᱨᱮ ᱥᱟᱱᱟᱢ ᱠᱚ ᱦᱚᱛᱮᱛᱮ ᱫᱷᱚᱨᱚᱢ ᱞᱚᱴᱟ ᱪᱟᱞ ᱠᱟᱛᱮ, ᱫᱷᱚᱨᱚᱢ ᱞᱚᱴᱟ ᱥᱟᱹᱠᱷᱤ ᱥᱚᱵᱷᱟ ᱠᱟᱛᱮ ᱠᱤᱨᱟᱹ ᱡᱚᱢ ᱠᱮᱜᱼᱟᱭ ᱵᱟᱝᱢᱟ ᱢᱟᱨᱮ ᱦᱟᱯᱲᱟᱢ ᱠᱚᱣᱟᱜ ᱥᱮᱨᱣᱟ ᱞᱮᱠᱟ ᱥᱮᱱᱛᱮ ᱤᱧ ᱫᱚ ᱥᱚᱛ ᱤᱧ ᱵᱤᱪᱟᱹᱨ ᱠᱟᱛᱮ ᱦᱚᱲᱟᱜ ᱱᱟᱭ ᱵᱮᱵᱚᱥᱛᱷᱟ ᱨᱮᱧ ᱛᱟᱦᱮᱱᱟ ᱟᱨ ᱥᱚᱢᱟᱡᱽ ᱨᱮᱱᱟᱜ ᱟᱹᱨᱤᱪᱟᱹᱞᱤ ᱞᱮᱠ ᱱᱮᱢᱟᱪᱟᱨ ᱨᱮ ᱢᱟᱹᱡᱷᱤ ᱠᱚ ᱥᱟᱞᱟᱜ ᱤᱧ ᱫᱩᱲᱩᱵ ᱠᱟᱛᱮ ᱤᱧ ᱥᱟᱞᱟ ᱥᱟᱢᱴᱟᱣ ᱟᱠᱟᱫ ᱛᱟᱠᱚᱣᱟ ᱢᱮᱱᱛᱮ ᱠᱤᱨᱟᱹ ᱠᱤᱱ ᱡᱚᱢ ᱠᱮᱜᱼᱟ ᱠᱤᱱ᱾ ᱟᱨ ᱠᱤᱱ ᱞᱟᱹᱭ ᱠᱮᱜᱼᱟ ᱡᱮ ᱢᱟᱲᱟᱝ ᱛᱮ ᱡᱟᱦᱟᱸᱭ ᱤᱧ ᱟᱭᱳ ᱥᱮ ᱤᱧ ᱵᱟᱵᱟ ᱛᱟᱹᱠᱤᱱ ᱯᱟᱨᱜᱟᱱᱟ ᱠᱤᱱ ᱛᱟᱦᱮᱸ ᱠᱟᱱᱟ, ᱩᱱᱠᱤᱱ ᱞᱮᱠᱟᱜᱮ ᱚᱱᱟ ᱠᱷᱚᱱ ᱱᱟᱯᱟᱭᱤᱧ ᱠᱟᱹᱢᱤᱭᱟ ᱢᱮᱱᱛᱮ ᱱᱚᱣᱟ ᱠᱤᱱ ᱠᱤᱨᱟᱹ ᱠᱤᱱ ᱡᱚᱢ ᱠᱮᱜᱼᱟ ᱠᱤᱱ᱾ ᱥᱟᱶ ᱥᱟᱶᱛᱮ ᱦᱮᱡ ᱟᱠᱟᱱ ᱥᱮᱴᱮᱨ ᱞᱮᱱ ᱡᱟᱦᱟᱸ ᱛᱤᱱᱟᱹᱜ ᱜᱮ ᱢᱟᱹᱡᱷᱤ ᱵᱟᱵᱟ ᱠᱚ, ᱛᱚᱨᱚᱯ ᱨᱤᱱ ᱛᱚᱨᱚᱯ ᱯᱟᱨᱜᱟᱱᱟ ᱠᱚ, ᱥᱟᱱᱟᱢ ᱠᱚ ᱛᱷᱩᱢ ᱠᱚ ᱪᱟᱞ ᱟᱫᱮᱭᱟ ᱟᱨ ᱠᱚ ᱞᱟᱹᱭ ᱠᱮᱜᱼᱟ ᱡᱮ, "ᱢᱟ, ᱟᱢ ᱥᱟᱞᱟᱜ ᱜᱮ ᱟᱞᱮ ᱢᱮᱱᱟᱜ ᱞᱮᱭᱟ, ᱡᱟᱦᱟᱸ ᱛᱤᱥ ᱜᱮ ᱡᱟᱦᱟᱸ ᱞᱮᱠᱟ ᱜᱮ ᱚᱥᱩᱵᱤᱫᱷᱟᱢ ᱵᱩᱡᱷᱟᱹᱣ ᱥᱮ ᱥᱚᱢᱟᱡᱟᱜ ᱠᱟᱹᱢᱤ ᱨᱮ ᱟᱱᱟᱴ ᱮᱴᱠᱮᱴᱚᱬᱮᱢ ᱵᱩᱡᱷᱟᱹᱣ, ᱟᱞᱮ ᱜᱚᱲᱚ ᱥᱚᱯᱚᱦᱚᱫ ᱨᱮ ᱢᱮᱱᱟᱜᱼᱟ" ᱢᱮᱱᱛᱮ ᱠᱚ ᱞᱟᱹᱭ ᱠᱮᱜᱼᱟ᱾ ᱛᱮᱦᱮᱧ ᱥᱟᱵᱚᱞᱢᱟᱨᱟ ᱟᱹᱛᱩ ᱨᱮ BJMPM ᱟᱜ ᱢᱤᱫ ᱢᱟᱦᱟ ᱨᱮᱱᱟᱜ ᱫᱩᱯᱲᱩᱵ ᱦᱩᱭ ᱮᱱᱟ᱾ ᱟᱨ ᱱᱚᱣᱟ ᱫᱚ ᱡᱷᱟᱲᱜᱨᱟᱢ ᱡᱮᱞᱟ ᱡᱟᱢᱵᱚᱱᱤ ᱵᱞᱚᱠ ᱨᱮᱱᱟᱜ ᱵᱟᱵᱟ ᱛᱤᱞᱠᱟᱹ ᱯᱤᱨ ᱛᱟᱨᱮ ᱨᱮ ᱢᱮᱱᱟᱜᱼᱟ᱾ ᱟᱨ ᱱᱚᱣᱟ ᱫᱚ ᱢᱟᱛᱟᱵ ᱢᱩᱞᱩᱠ ᱯᱟᱨᱜᱟᱱᱟ ᱨᱟᱢᱫᱟᱥ ᱦᱟᱸᱥᱫᱟ ᱫᱩ ᱫᱮᱞᱟᱛᱮ ᱦᱩᱭ ᱥᱟᱹᱛ ᱮᱱᱟ᱾ ᱱᱚᱣᱟ ᱜᱟᱯᱟᱞᱢᱟᱨᱟᱣ ᱨᱮ ᱢᱩᱞᱩᱠ ᱨᱮᱱ ᱥᱟᱱᱟᱢ ᱯᱤᱨ ᱠᱷᱚᱱ ᱢᱟᱹᱡᱷᱤ ᱵᱟᱵᱟ ᱥᱟᱶᱛᱮ ᱢᱟᱹᱡᱷᱤ ᱦᱚᱯᱚᱱ ᱥᱟᱯᱟᱵ ᱛᱮ ᱡᱚᱱ ᱦᱚᱯᱚᱱ ᱠᱚ ᱥᱚᱦᱚᱨ ᱥᱮᱴᱮᱨ ᱠᱟᱛᱮ ᱱᱚᱣᱟ ᱠᱚ ᱥᱟᱹᱠᱷᱤ ᱥᱚᱵᱷᱟ ᱞᱮᱫᱟ᱾ ᱟᱨ ᱱᱚᱣᱟ ᱜᱟᱯᱟᱞᱢᱟᱨᱟᱣ ᱫᱚ ᱥᱟᱵᱚᱞᱢᱚᱨᱟ ᱟᱥᱨᱚᱢ ᱟᱠᱷᱲᱟ ᱨᱮ ᱦᱩᱭ ᱥᱟᱹᱨᱤᱭᱮᱱᱟ᱾ ᱱᱚᱣᱟ ᱠᱚ ᱵᱟᱵᱚᱫ ᱛᱮ ᱟᱨᱚ ᱥᱟᱢᱮᱞᱟᱭ ᱥᱟᱺᱦᱤᱡ ᱵᱟᱲᱟᱭ ᱞᱟᱹᱜᱤᱫ ᱛᱮ ᱤᱧ ᱥᱟᱞᱟᱜ ᱱᱤᱛ ᱯᱷᱳᱱ ᱠᱚᱞ ᱨᱮ ᱡᱚᱯᱲᱟᱣ ᱢᱮᱱᱟᱜ ᱟᱠᱟᱫᱮᱭᱟ ᱩᱯᱮᱱᱫᱨᱚ ᱦᱮᱢᱵᱨᱚᱢ ᱜᱚᱢᱠᱮ᱾ ᱜᱚᱢᱠᱮ, ᱛᱮᱦᱮᱧᱟᱜ ᱡᱟᱦᱟᱸ ᱫᱩᱯᱲᱩᱵ ᱛᱟᱦᱮᱸ ᱠᱟᱱᱟ, ᱱᱚᱣᱟ ᱫᱩᱯᱲᱩᱵ ᱨᱮ ᱪᱮᱫ ᱵᱟᱵᱚᱫ ᱛᱮᱠᱚ ᱜᱟᱯᱟᱞᱢᱟᱨᱟᱣ ᱠᱮᱫᱟ, ᱥᱟᱶᱛᱮ ᱪᱮᱫ ᱠᱚ ᱴᱷᱟᱹᱣᱠᱟᱹ ᱜᱚᱴᱟ ᱠᱮᱫᱟ? ᱦᱮᱸ, ᱱᱚᱣᱟ ᱛᱮᱦᱮᱧ ᱡᱟᱦᱟᱸ ᱥᱟᱵᱚᱞᱢᱟᱨᱟ ᱢᱟᱹᱡᱷᱤ ᱟᱠᱷᱲᱟ ᱨᱮ ᱫᱩᱯᱲᱩᱵ ᱦᱩᱭ ᱮᱱᱟ ᱨᱟᱢᱫᱟᱥ ᱦᱟᱸᱥᱫᱟᱜ ᱫᱩ ᱫᱮᱞᱟᱛᱮ᱾ ᱟᱨ ᱱᱚᱣᱟ ᱫᱩᱯᱲᱩᱵ ᱨᱮᱱᱟᱜ ᱥᱟᱛᱟᱢ ᱫᱚ ᱛᱟᱦᱮᱸ ᱠᱟᱱᱟ ᱯᱨᱟᱭᱢᱟᱨᱤ ᱥᱴᱮᱡᱽ ᱠᱷᱚᱱ ᱡᱟᱦᱟᱸᱭ ᱥᱟᱱᱛᱟᱞᱤ ᱢᱤᱰᱤᱭᱟᱢ ᱛᱮ ᱚᱞᱚᱜ ᱥᱮᱪᱮᱫᱟᱜ ᱠᱷᱚᱱ ᱯᱟᱹᱴᱷᱩᱣᱟᱹ ᱢᱟᱹᱭ ᱵᱟᱹᱵᱩ ᱠᱚ ᱱᱤᱛᱚᱜ ᱫᱷᱟᱹᱵᱤᱡ ᱛᱮ ᱟᱯᱟᱨ ᱯᱨᱟᱭᱢᱟᱨᱤ ᱥᱮ ᱦᱟᱭ ᱥᱠᱩᱞ ᱨᱮ ᱵᱟᱝ ᱠᱚ ᱮᱰᱢᱤᱥᱚᱱ ᱫᱟᱲᱮ ᱟᱠᱟᱫᱼᱟ᱾ ᱟᱥᱚᱠᱟᱭᱛᱮ ᱱᱚᱣᱟ ᱟᱱᱟᱴ ᱫᱚ ᱛᱮᱦᱮᱧᱟᱜ ᱫᱚ ᱵᱟᱝ ᱠᱟᱱᱟ᱾ ᱱᱚᱣᱟ ᱫᱚ ᱦᱟᱱᱮ ᱡᱟᱱᱩᱣᱟᱨᱤ ᱠᱷᱚᱱ ᱦᱩᱭ ᱦᱤᱡᱩᱜ ᱠᱟᱱᱟ ᱛᱟᱦᱮᱸᱱ, ᱢᱤᱫ ᱥᱮᱨᱢᱟ ᱯᱩᱨᱟᱹ ᱢᱤᱫᱴᱤᱡ ᱥᱮᱥᱚᱱ ᱜᱮ ᱱᱩᱠᱩ ᱜᱤᱫᱽᱨᱟᱹ ᱵᱮᱨᱵᱟᱫ ᱮᱱ ᱛᱟᱠᱚᱣᱟ᱾ ᱟᱨ ᱱᱚᱣᱟ ᱵᱟᱵᱚᱫ ᱛᱮ ᱱᱩᱠᱩ ᱯᱟᱹᱴᱷᱩᱣᱟᱹ ᱨᱮᱱ ᱜᱟᱨᱡᱮᱱ ᱥᱟᱶᱛᱮ ᱱᱩᱠᱩ ᱯᱟᱨᱜᱟᱱᱟ ᱢᱟᱦᱟᱞ ᱨᱮᱱ ᱥᱟᱱᱟᱢ ᱪᱟᱪᱞᱟᱣ ᱠᱚ ᱛᱮᱦᱮᱧ DI ᱴᱷᱮᱱ ᱠᱷᱚᱱ, SI ᱴᱷᱮᱱ ᱠᱷᱚᱱ, DM ᱴᱷᱮᱱ, ᱥᱟᱱᱟᱢ ᱦᱚᱲ ᱴᱷᱮᱱ ᱜᱮ ᱱᱮᱦᱚᱨ ᱡᱚᱦᱟᱨ ᱟᱠᱟᱱᱟ ᱠᱚ᱾ ᱱᱚᱣᱟ ᱫᱩᱠ ᱫᱟᱸᱫᱮᱨ ᱠᱟᱛᱷᱟ ᱠᱚ ᱞᱟᱹᱭ ᱟᱠᱟᱫ ᱠᱚ᱾ ᱡᱮ ᱱᱩᱠᱩ ᱜᱤᱫᱽᱨᱟᱹ ᱠᱚ ᱟᱹᱰᱤ ᱞᱚᱜᱚᱱ ᱛᱮ ᱥᱮᱪᱮᱫ ᱵᱟᱠᱷᱨᱟ ᱛᱮ ᱟᱯᱟᱨ ᱯᱨᱟᱭᱢᱟᱨᱤ ᱥᱮ ᱦᱟᱭ ᱥᱠᱩᱞ ᱨᱮ ᱮᱰᱢᱤᱥᱚᱱ ᱫᱟᱲᱮ ᱠᱟᱛᱮ ᱥᱟᱱᱛᱷᱟᱞᱤ ᱢᱤᱰᱤᱭᱟᱢ ᱟᱠᱚ ᱥᱮᱪᱮᱫ ᱡᱟᱦᱟᱸ ᱟᱭᱳ ᱟᱲᱟᱝ, ᱚᱱᱟ ᱟᱭᱳ ᱟᱲᱟᱝ ᱛᱮ ᱥᱮᱪᱮᱫᱚᱜ ᱢᱟᱠᱚ, ᱚᱱᱟ ᱵᱟᱠᱷᱨᱟ ᱛᱮ ᱟᱹᱰᱤ ᱫᱷᱟᱣ ᱱᱮᱦᱚᱨ ᱡᱚᱦᱟᱨ ᱟᱠᱟᱱᱟ ᱠᱚ᱾ ᱢᱮᱱᱠᱷᱟᱱ ᱚᱱᱟ ᱯᱟᱦᱴᱟ ᱥᱮᱫ ᱠᱷᱚᱱ, ᱥᱚᱨᱠᱟᱨ ᱯᱟᱦᱴᱟ ᱥᱮᱫ ᱠᱷᱚᱱ ᱮᱠᱷᱮᱱ ᱟᱥᱥᱟᱥ ᱜᱮ ᱧᱟᱢ ᱤᱫᱤ ᱟᱠᱟᱫ ᱠᱚ, ᱠᱤᱱᱛᱩ ᱱᱩᱠᱩ ᱜᱤᱫᱽᱨᱟᱹ ᱮᱰᱢᱤᱥᱚᱱ ᱵᱟᱠᱷᱨᱟ ᱛᱮ ᱥᱮ ᱮᱰᱢᱤᱥᱚᱱ ᱠᱚᱨᱟᱣ ᱞᱟᱹᱜᱤᱫ ᱛᱮ ᱚᱱᱠᱟᱱᱟᱜ ᱵᱚᱱᱫᱮᱡ ᱱᱤᱛᱚᱜ ᱫᱷᱟᱹᱵᱤᱡ ᱛᱮ ᱵᱟᱝ ᱦᱩᱭ ᱟᱠᱟᱱ ᱛᱮ ᱛᱮᱦᱮᱧ ᱜᱤᱫᱽᱨᱟᱹ ᱱᱩᱠᱩ ᱠᱚ ᱥᱟᱱᱟᱢ ᱠᱚᱜᱮ ᱥᱠᱩᱞ ᱨᱮᱱᱟᱜ ᱜᱟᱱᱰᱟᱰᱤ ᱠᱷᱚᱱ ᱥᱟᱦᱟ ᱨᱮ ᱢᱮᱱᱟᱜ ᱠᱚᱣᱟ᱾ ᱟᱨ ᱚᱱᱟ ᱵᱟᱵᱚᱫ ᱛᱮᱜᱮ ᱛᱮᱦᱮᱧ ᱥᱟᱵᱚᱞᱢᱟᱨᱟ ᱢᱟᱹᱡᱷᱤ ᱟᱠᱷᱲᱟ ᱨᱮ ᱥᱟᱱᱟᱢ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱨᱮᱱ ᱠᱟᱹᱢᱤᱭᱟᱹ ᱠᱚ ᱛᱮᱦᱮᱧ ᱫᱩᱯᱲᱩᱵ ᱫᱚᱦᱚ ᱞᱮᱫᱟ ᱠᱚ᱾ ᱛᱮᱦᱮᱧᱟᱜ ᱜᱟᱯᱟᱞᱢᱟᱨᱟᱣ ᱨᱮ ᱢᱟᱨᱟᱝ ᱯᱮᱲᱟ ᱞᱮᱠᱟᱛᱮ ᱚᱠᱚᱭ ᱠᱚ ᱥᱮᱴᱮᱨ ᱨᱮᱠᱚ ᱛᱟᱦᱮᱸ ᱠᱟᱱᱟ? ᱦᱮᱸ, ᱢᱟᱨᱟᱝ ᱯᱮᱲᱟ ᱞᱮᱠᱟᱛᱮ ᱚᱱᱠᱟ ᱛᱮᱫᱚ ᱢᱩᱞᱩᱠ ᱯᱟᱨᱜᱟᱱᱟ ᱨᱟᱢᱫᱟᱥ ᱦᱟᱸᱥᱫᱟ ᱛᱟᱦᱮᱸ ᱠᱟᱱᱟᱭ, ᱥᱩᱥᱟᱹᱨᱤᱭᱟᱹ ᱨᱟᱭᱥᱮᱱ ᱢᱟᱱᱰᱤ ᱛᱟᱦᱮᱸ ᱠᱟᱱ ᱛᱟᱦᱮᱸ ᱟᱭ, ᱟᱨ ᱥᱩᱥᱟᱹᱨᱤᱭᱟᱹ ᱡᱚᱝᱜᱚᱞ ᱥᱚᱨᱮᱱ ᱛᱟᱦᱮᱸ ᱠᱟᱱ ᱛᱟᱦᱮᱸ, ᱟᱨᱚ ᱱᱚᱝᱠᱟᱱ ᱠᱚ ᱥᱮᱴᱮᱨ ᱠᱚ ᱛᱟᱦᱮᱸ ᱞᱮᱱ ᱛᱟᱦᱮᱸᱜᱼᱟ᱾ ᱪᱮᱫ ᱟᱹᱭᱠᱟᱹᱜ ᱠᱟᱱᱟ ᱱᱚᱣᱟ ᱫᱩᱯᱲᱩᱵ ᱛᱟᱞᱟᱛᱮ ᱡᱟᱦᱟᱸ ᱥᱚᱞᱦᱮ ᱜᱚᱴᱟᱭᱮᱱᱟ, ᱱᱚᱣᱟ ᱡᱟᱦᱟᱸ ᱟᱱᱟᱴ ᱠᱚ ᱢᱮᱱᱟᱜ ᱟᱠᱟᱫᱟ, ᱱᱚᱣᱟ ᱠᱚ ᱠᱤ ᱥᱚᱞᱦᱮᱜᱼᱟ? ᱱᱚᱣᱟ ᱟᱱᱟᱴ ᱠᱚ ᱟᱹᱰᱤ ᱫᱷᱟᱣ ᱜᱮ ᱥᱚᱨᱠᱟᱨ ᱴᱷᱮᱱ ᱱᱮᱦᱚᱨ ᱡᱚᱦᱟᱨ ᱟᱠᱟᱱᱟ ᱠᱚ ᱡᱮ ᱥᱚᱞᱦᱮ ᱵᱟᱠᱷᱨᱟ ᱛᱮ, ᱢᱮᱱᱠᱷᱟᱱ ᱚᱸᱰᱮ ᱠᱷᱚᱱ ᱟᱥᱥᱟᱥ ᱜᱮ ᱧᱟᱢ ᱟᱹᱜᱩ ᱟᱠᱟᱫ ᱠᱚ᱾ ᱱᱤᱛᱚᱜ ᱫᱷᱟᱹᱵᱤᱡ ᱛᱮ ᱥᱚᱞᱦᱮ ᱨᱮᱱᱟᱜ ᱪᱮᱫ ᱦᱚᱸ ᱚᱱᱠᱟ ᱪᱤᱛᱟᱹᱨ ᱢᱮᱫ ᱥᱟᱢᱟᱝ ᱨᱮ ᱵᱟᱝ ᱡᱷᱟᱞᱠᱟᱣ ᱨᱟᱠᱟᱵ ᱠᱟᱱᱟ᱾ ᱚᱱᱟᱛᱮ ᱛᱮᱦᱮᱧᱟᱜ ᱜᱟᱞᱢᱟᱨᱟᱣ ᱨᱮᱫᱚ ᱢᱤᱫᱴᱤᱡ ᱱᱤᱭᱟᱹ ᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱛᱚᱵᱩᱞᱩᱠ ᱜᱚᱴᱟ ᱠᱮᱫᱟᱭ ᱡᱮ ᱢᱤᱫᱴᱤᱡ ᱫᱤᱱ ᱚᱱᱟ ᱴᱷᱟᱲᱚ ᱠᱮᱫᱟ ᱠᱚ ᱡᱮ ᱱᱤᱭᱟᱹ ᱫᱤᱱ ᱢᱚᱫᱽᱫᱷᱮ ᱡᱩᱫᱤ ᱩᱱᱠᱩᱣᱟᱜ ᱟᱱᱟᱴ ᱵᱟᱝ ᱥᱚᱞᱦᱮᱜᱼᱟ, ᱛᱚᱵᱮ ᱱᱩᱠᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱟᱹᱰᱤ ᱞᱚᱜᱚᱱ ᱛᱮᱜᱮ ᱢᱟᱨᱟᱝ ᱢᱤᱫᱴᱤᱡ ᱦᱩᱞᱥᱟᱹᱭ ᱨᱮᱱᱟᱜ ᱟᱫᱮᱭᱟᱠᱚ ᱢᱮᱱᱛᱮ ᱞᱟᱹᱭ ᱥᱚᱫᱚᱨ ᱠᱮᱫᱟ᱾ ᱟᱭᱢᱟ ᱥᱟᱨᱦᱟᱣ ᱩᱯᱮᱱᱫᱨᱚ᱾ ᱟᱵᱚ ᱵᱚᱱ ᱵᱟᱰᱟᱭ ᱠᱮᱜᱼᱟ, ᱛᱮᱦᱮᱧ ᱥᱟᱵᱚᱞᱢᱟᱨᱟ ᱟᱛᱳ ᱨᱮ BJMPM ᱟᱜ ᱢᱤᱫ ᱫᱩᱯᱲᱩᱵ ᱦᱩᱭ ᱥᱟᱹᱛ ᱮᱱᱟ᱾ ᱟᱨ ᱱᱚᱣᱟ ᱫᱩᱯᱲᱩᱵ ᱫᱚ ᱡᱷᱟᱲᱜᱨᱟᱢ ᱡᱮᱞᱟ ᱢᱮᱱᱟᱜ ᱟᱠᱟᱫᱟ, ᱢᱮᱱᱫᱚ ᱡᱟᱢᱵᱚᱱᱤ ᱵᱞᱚᱠ ᱨᱮᱱᱟᱜ ᱡᱟᱦᱟᱸ ᱵᱟᱵᱟ ᱛᱤᱞᱠᱟᱹ ᱯᱟᱨᱠ ᱛᱟᱨᱮ ᱨᱮ ᱢᱮᱱᱟᱜ ᱟᱠᱟᱫᱟ᱾ ᱟᱨ ᱱᱚᱣᱟ ᱫᱚ ᱢᱟᱛᱟᱵ ᱢᱩᱞᱩᱠ ᱯᱟᱨᱜᱟᱱᱟ ᱨᱟᱢᱫᱟᱥ ᱦᱟᱸᱥᱫᱟ ᱫᱩᱫᱮᱞᱟ ᱛᱮ ᱦᱩᱭ ᱥᱟᱹᱛ ᱞᱮᱱᱟ᱾ ᱟᱨ ᱱᱚᱣᱟ ᱜᱟᱯᱟᱞᱢᱟᱨᱟᱣ ᱨᱮ ᱢᱩᱞᱩᱠ ᱨᱮᱱ ᱥᱟᱱᱟᱢ ᱯᱤᱲ ᱠᱷᱚᱱ ᱢᱟᱹᱡᱷᱤ ᱵᱟᱵᱟ ᱥᱟᱶᱛᱮ ᱢᱟᱹᱡᱷᱤ ᱦᱚᱯᱚᱱ ᱥᱟᱯᱟᱵ ᱛᱮ ᱡᱚᱱ ᱦᱚᱯᱚᱱ ᱠᱚᱦᱚᱸ ᱥᱚᱦᱚᱨ ᱥᱮᱴᱮᱨ ᱨᱮᱠᱚ ᱛᱟᱦᱮᱸ ᱞᱮᱱᱟ, ᱥᱟᱶᱛᱮ ᱱᱚᱣᱟ ᱜᱟᱯᱟᱞᱢᱟᱨᱟᱣ ᱠᱚ ᱥᱟᱹᱠᱷᱤ ᱥᱚᱵᱷᱟ ᱞᱮᱫ ᱛᱟᱦᱮᱸ ᱠᱟᱱᱟ᱾ ᱟᱨ ᱱᱚᱣᱟ ᱜᱟᱯᱟᱞᱢᱟᱨᱟᱣ ᱛᱟᱞᱟᱛᱮ ᱟᱠᱚᱣᱟᱜ ᱡᱟᱦᱟᱸ ᱮᱴᱠᱮᱴᱚᱬᱮ ᱠᱚ ᱢᱮᱱᱟᱜ ᱟᱠᱟᱫᱟ, ᱚᱱᱟ ᱠᱚ ᱵᱟᱵᱚᱫ ᱛᱮᱠᱚ ᱜᱟᱯᱟᱞᱢᱟᱨᱟᱣ ᱠᱮᱫᱟ᱾ ᱟᱨ ᱦᱟᱯᱮᱱ ᱫᱤᱱ ᱨᱮ ᱟᱠᱚᱣᱟᱜ ᱡᱟᱦᱟᱸ ᱮᱴᱠᱮᱴᱚᱬᱮ ᱢᱮᱱᱟᱜ ᱟᱠᱟᱫᱟ, ᱥᱚᱨᱠᱟᱨ ᱡᱩᱫᱤ ᱵᱟᱭ ᱯᱩᱨᱟᱹᱣᱟ, ᱮᱱᱠᱷᱟᱱ ᱦᱟᱯᱮᱱ ᱫᱤᱱ ᱨᱮ ᱢᱟᱨᱟᱝ ᱦᱩᱞᱥᱟᱹᱭ ᱨᱮ ᱟᱬᱜᱚ ᱨᱮᱱᱟᱜ ᱪᱮᱛᱟᱣᱱᱟ ᱠᱚᱦᱚᱸ ᱮᱢ ᱟᱠᱟᱫᱟ᱾ ᱛᱮᱦᱮᱧ ᱱᱚᱜᱼᱚᱭ ᱥᱟᱵᱚᱞᱢᱟᱨᱟ ᱥᱠᱩᱞ ᱤᱫᱤ ᱠᱟᱛᱮᱫ ᱡᱟᱦᱟᱸ ᱱᱩᱠᱩ ᱜᱟᱨᱡᱮᱱ ᱠᱚ ᱥᱮ ᱢᱟᱹᱡᱷᱤ ᱵᱟᱵᱟ ᱱᱩᱠᱩ ᱠᱚ ᱞᱟᱹᱲᱦᱟᱹᱭ ᱞᱟᱹᱲᱦᱟᱹᱭ ᱛᱮᱠᱚ ᱞᱟᱸᱜᱟ ᱞᱮᱱᱟ, ᱚᱱᱟᱛᱮ ᱟᱠᱚᱣᱟᱜ ᱯᱤᱲ ᱨᱮ ᱯᱟᱨᱜᱟᱱᱟ ᱵᱟᱵᱟ ᱴᱷᱮᱱ ᱪᱤᱴᱷᱤ ᱠᱚ ᱮᱢ ᱠᱮᱫᱟ᱾ ᱤᱱᱟᱹ ᱛᱟᱭᱚᱢ ᱩᱱᱤ ᱟᱞᱮ ᱢᱩᱞᱩᱠ ᱨᱮᱱᱮ ᱦᱚᱦᱚᱣᱟᱫ ᱞᱮᱭᱟ᱾ ᱚᱱᱠᱟ ᱞᱮᱠᱟᱛᱮ ᱧᱮᱞ ᱮᱱᱟ ᱡᱮ ᱟᱞᱮ ᱫᱚ ᱫᱩᱲᱩᱵ ᱮᱱᱟ ᱪᱟᱞᱟᱣᱮᱱ ᱛᱤᱱᱟᱹᱜ, 9 ᱛᱟᱹᱨᱤᱠᱷ, ᱫᱩᱲᱩᱵ ᱠᱟᱛᱮ ᱞᱮ ᱜᱚᱴᱟ ᱠᱮᱫᱟ᱾ ᱡᱚᱠᱷᱚᱱ ᱱᱚᱝᱠᱟ ᱵᱮᱥ ᱵᱮᱥ ᱛᱮ ᱮᱲᱮ ᱮᱲᱮ ᱟᱹᱜᱩ ᱠᱟᱛᱮ ᱠᱚ ᱫᱚᱦᱚ ᱠᱮᱫ ᱵᱚᱱᱟ, ᱛᱟᱦᱚᱞᱮ ᱱᱤᱛᱚᱜ ᱫᱚ NH 6 ᱚᱱᱟ ᱵᱚᱱ ᱜᱷᱮᱨᱟᱣ ᱨᱮᱱᱟᱜ, ᱜᱷᱮᱨᱟᱣ ᱟᱵᱚᱱ᱾ ᱚᱱᱟ ᱞᱮᱠᱟᱛᱮ ᱜᱚᱴᱟᱭᱮᱱᱟ 19᱾ ᱛᱚ ᱚᱱᱟ 19 ᱜᱷᱮᱨᱟᱣᱟ 19 ᱛᱟᱹᱨᱤᱠᱷ, ᱚᱱᱟ ᱨᱮᱱᱟᱜ ᱜᱮ ᱛᱮᱦᱮᱧ ᱫᱚ ᱱᱚᱰᱮ ᱥᱟᱡᱽ ᱥᱟᱯᱲᱟᱣ ᱞᱟᱹᱜᱤᱫ ᱛᱮ ᱥᱟᱱᱟᱢ ᱱᱚᱣᱟ ᱛᱤᱞᱠᱟᱹᱯᱩᱨ ᱨᱮᱱ ᱯᱟᱨᱜᱟᱱᱟ ᱵᱟᱵᱟ ᱠᱚ, ᱢᱟᱹᱡᱷᱤ ᱵᱟᱵᱟ ᱠᱚ ᱟᱛᱳ ᱨᱮᱱ ᱥᱮᱴᱮᱨ ᱠᱚ ᱛᱟᱦᱮᱸ ᱠᱟᱱᱟ, ᱥᱟᱶᱛᱮ ᱱᱚᱰᱮ ᱜᱟᱨᱡᱮᱱ ᱠᱚ, ᱟᱨ ᱥᱟᱶᱛᱮ ᱱᱚᱜᱼᱚᱭ ᱱᱚᱰᱮ ᱤᱧ ᱦᱚᱸ ᱟᱨ ᱡᱮᱞᱟ ᱨᱮᱱ ᱢᱤᱫ ᱵᱟᱨ ᱥᱚᱦᱮᱫ ᱦᱚᱸᱠᱚ ᱛᱟᱦᱮᱸ ᱠᱟᱱᱟ᱾ ᱱᱚᱣᱟ ᱜᱮ ᱜᱚᱴᱟᱭᱮᱱᱟ ᱡᱮ ᱱᱤᱭᱟᱹ ᱢᱤᱫᱴᱟᱝ ᱠᱟᱛᱷᱟᱧ ᱟᱸᱡᱚᱢ ᱠᱟᱫᱟ ᱤᱧ ᱦᱮᱡ ᱢᱟᱲᱟᱝ ᱨᱮ, ᱢᱟᱱᱮ DI ᱟᱨ ᱵᱟ ᱪᱮᱭᱟᱨᱢᱮᱱ ᱟᱨ ᱱᱩᱭ MLA ᱠᱚ ᱪᱮᱫ ᱠᱚᱠᱚ ᱢᱮᱱ ᱦᱚᱴᱚᱣᱟᱫ ᱠᱚᱣᱟ ᱡᱮ ᱵᱟᱝᱟ, ᱱᱚᱣᱟ ᱫᱚ ᱦᱩᱭ ᱠᱟᱱ ᱛᱟᱯᱮᱭᱟ᱾ ᱢᱮᱱᱠᱷᱟᱱ ᱩᱱᱠᱩ ᱥᱟᱶ ᱫᱚ ᱤᱧᱟᱹᱜ ᱫᱚ ᱧᱟᱯᱟᱢ ᱫᱚ ᱵᱟᱝ ᱦᱩᱭ ᱠᱟᱱᱟ, ᱚᱱᱟ ᱫᱚ ᱥᱠᱩᱞ ᱨᱮ ᱢᱟᱹᱡᱷᱤ ᱵᱟᱵᱟ ᱛᱷᱟᱱ ᱨᱮᱫᱚ ᱵᱟᱝᱟ᱾ ᱤᱧ ᱟᱨ ᱵᱟᱯᱮ ᱪᱟᱞᱟᱜ ᱨᱮᱦᱚᱸ ᱤᱧ ᱮᱠᱞᱟ ᱛᱮ ᱦᱤᱞᱳᱜ, ᱢᱟᱱᱮ ᱡᱟᱦᱟᱸ ᱛᱮᱦᱮᱧ ᱛᱟᱹᱨᱤᱠᱷ ᱟᱨᱠᱤ ᱥᱳᱢᱵᱟᱨ ᱪᱟᱞᱟᱣ ᱠᱟᱛᱮᱫ ᱤᱧ ᱦᱟᱸᱜ ᱢᱚᱴᱟᱢᱩᱴᱤ ᱥᱠᱩᱞ ᱢᱟᱥᱴᱟᱨ ᱥᱟᱶ ᱤᱧ ᱢᱮᱱᱫᱟ, ᱡᱚᱠᱷᱚᱱᱮᱢ ᱟᱡ ᱮ ᱞᱟᱹᱭᱟ ᱪᱮᱫᱟᱜ ᱯᱷᱟᱸᱠᱟ ᱯᱷᱟᱸᱠᱟ ᱛᱮ ᱪᱟᱞᱟᱜᱼᱟ, ᱱᱚᱣᱟ ᱫᱚ ᱢᱤᱫᱴᱟᱝ ᱞᱳᱠ ᱦᱟᱹᱥᱤ ᱦᱚᱲ ᱦᱟᱹᱥᱤ ᱦᱩᱭᱩᱜᱼᱟ᱾ ᱡᱚᱠᱷᱚᱱ ᱱᱚᱣᱟ ᱞᱟᱹᱜᱤᱫ ᱜᱮᱞᱮ ᱱᱩᱱᱫᱤᱱ ᱞᱮ ᱦᱚᱨᱚᱵᱚᱨᱚᱜ ᱠᱟᱱᱟ, ᱛᱚ ᱪᱮᱫᱟᱜ ᱵᱟᱞᱮ ᱪᱟᱞᱟᱜᱼᱟ? ᱪᱟᱞᱟᱜ ᱟᱞᱮ᱾ ᱦᱮᱸ, ᱛᱚ ᱡᱮᱦᱮᱛᱩ ᱟᱥᱟ ᱢᱟᱞᱮ ᱮᱢ ᱤᱫᱤᱭᱟᱯᱮ ᱠᱟᱱ ᱜᱮ, ᱛᱮᱦᱮᱧ ᱦᱚᱸ ᱡᱚᱠᱷᱚᱱ ᱟᱢ ᱢᱮᱱᱟᱢ ᱟᱹᱛᱩ ᱨᱤᱱᱤᱡ, ᱪᱮᱫᱟᱜ ᱟᱢ ᱫᱚᱞᱮ ᱱᱤᱨᱟᱥᱟ ᱢᱮᱭᱟ? ᱡᱚᱠᱷᱚᱱᱮᱢ ᱮᱢᱟ ᱞᱮ, ᱪᱟᱞᱟᱜ ᱟᱞᱮ, ᱟᱸᱡᱚᱢᱟᱞᱮ, ᱛᱚᱵᱮ ᱟᱸᱡᱚᱢ ᱟᱹᱜᱩᱭ ᱜᱮᱭᱟᱞᱮ᱾ ᱟᱫᱚ ᱱᱚᱜᱼᱚᱭ ᱞᱟᱦᱟ ᱨᱮᱞᱤᱧ ᱞᱟᱹᱭ ᱠᱮᱫ ᱞᱮᱠᱟ ᱦᱟᱸᱜ, ᱱᱚᱜᱼᱚᱭ ᱡᱟᱦᱟᱸ ᱛᱤᱱᱟᱹᱜ ᱟᱵᱚᱣᱟᱜ ᱢᱟᱱᱮ ᱥᱚᱨᱠᱟᱨᱤ ᱚᱫᱷᱤᱠᱟᱨᱤᱠ ᱠᱚ ᱢᱮᱱᱟᱜ ᱠᱚᱣᱟ ᱚᱯᱷᱤᱥ, ᱱᱩᱠᱩ SI ᱠᱷᱚᱱ, ᱱᱩᱠᱩ DI ᱠᱷᱚᱱ, DM ᱠᱷᱚᱱ, ᱥᱟᱱᱟᱢ ᱠᱚᱴᱷᱮᱱ ᱜᱮᱞᱮ ᱪᱟᱞᱟᱣ ᱠᱟᱱᱟ᱾ ᱥᱩᱫᱷᱩ ᱟᱥᱥᱟᱥ ᱜᱮᱠᱚ ᱮᱢ ᱟᱹᱜᱩ ᱟᱠᱟᱫ ᱞᱮᱭᱟ, ᱫᱤᱪᱪᱷᱤ ᱫᱤᱵᱚ, ᱨᱤᱯᱳᱨᱴ ᱪᱟᱞᱟᱜ ᱠᱟᱱᱟ, ᱛᱟᱨᱯᱚᱨᱮ ᱦᱟᱹᱱᱤᱭᱟᱜ ᱥᱩᱯᱟᱨᱤᱥ ᱞᱟᱜᱟᱜᱼᱟ, ᱱᱩᱭᱟᱜ ᱥᱩᱯᱟᱨᱤᱥ ᱞᱟᱜᱟᱜᱼᱟ, ᱡᱚᱛᱚ ᱨᱚᱠᱚᱢᱟᱜ ᱜᱮ ᱮᱢ ᱯᱩᱨᱟᱹᱣ ᱠᱟᱱᱟ᱾ ᱠᱤᱱᱛᱩ ᱮᱢ ᱠᱟᱛᱮᱫ ᱦᱚᱸ ᱱᱤᱛᱚᱜ ᱦᱟᱹᱵᱤᱡ ᱦᱚᱸᱠᱚ ᱮᱲᱮ ᱟᱹᱜᱩ ᱟᱠᱟᱫ ᱞᱮᱜᱮᱭᱟ᱾ ᱧᱮᱞ ᱠᱮᱫᱟ ᱵᱚᱱ ᱥᱟᱱᱛᱟᱲ ᱦᱚᱲ ᱦᱚᱯᱚᱱ ᱥᱟᱶ ᱡᱚᱯᱲᱟᱣ ᱟᱠᱟᱱ ᱛᱮᱦᱮᱧᱟᱜ ᱥᱟᱢᱮᱞᱟᱭ ᱠᱷᱚᱵᱚᱨ ᱠᱚ᱾ ᱢᱮᱱᱠᱷᱟᱱ ᱱᱤᱛᱚᱜ ᱚᱠᱛᱚ ᱦᱩᱭ ᱠᱟᱱᱟ ᱵᱤᱫᱟᱹᱭ ᱦᱟᱛᱟᱣ ᱨᱮᱱᱟᱜ᱾ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱛᱮ ᱥᱟᱶᱨᱮ ᱛᱟᱦᱮᱱ ᱯᱮ᱾ ᱢᱟ ᱮᱱᱠᱷᱟᱱ ᱡᱚᱦᱟᱨ ᱜᱮ᱾ Santali Special, sponsored by Nature Pure, Rice Bran Oil and Mustard Oil, 100% natural and 100% healthy. Co-sponsored by Kalyani Fish Feed, faster growth and maximum farming profits.